ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱛᱮᱦᱮᱧ ᱫᱤᱥᱚᱢ ᱡᱟᱦᱮᱨ ᱜᱟᱲ ᱡᱟᱦᱟᱸ ᱨᱮ ᱢᱮᱱᱟᱜ ᱛᱟᱵᱚᱱᱟ, ᱵᱤᱫᱩ ᱪᱟᱸᱫᱟᱱ ᱡᱟᱦᱮᱨ ᱜᱟᱲ, ᱚᱱᱟ ᱡᱟᱦᱮᱨ ᱜᱟᱲ ᱨᱤᱱᱤᱡ ᱟᱹᱞᱤᱧᱟᱜ ᱢᱟᱨᱟᱝ ᱱᱟᱭᱠᱮ ᱠᱟᱹᱱᱟᱹᱭ ᱠᱤᱥᱠᱩ᱾ ᱟᱨ ᱛᱮᱦᱮᱧ ᱵᱚᱱ ᱧᱮᱞᱮᱫ ᱠᱚᱣᱟ, ᱚᱱᱟ ᱡᱟᱦᱮᱨ ᱜᱟᱲ ᱨᱮᱱ ᱜᱮ ᱡᱟᱦᱟᱸᱭ ᱠᱟᱹᱢᱤᱭᱟᱹ ᱠᱚ ᱢᱮᱱᱟᱜ ᱠᱚ ᱛᱟᱵᱚᱱᱟ, ᱢᱤᱫ ᱫᱷᱚᱨᱚᱢ ᱠᱟᱹᱢᱤ ᱜᱮ ᱥᱚᱦᱚᱨ ᱪᱟᱞᱟᱣ ᱞᱮᱱᱟ ᱞᱮ᱾ ᱟᱨ ᱱᱩᱠᱩ ᱵᱚᱱ ᱧᱮᱞᱮᱫ ᱠᱚᱣᱟ ᱟᱹᱰᱤ ᱥᱟᱸᱜᱮ᱾ ᱟᱨ ᱛᱮᱦᱮᱧ ᱛᱟᱞᱟ ᱦᱚᱨ ᱨᱮᱜᱮ ᱡᱷᱚᱛᱚ ᱡᱟᱦᱟᱸ ᱵᱟᱦᱟ ᱜᱟᱲ ᱫᱤᱥᱚᱢ ᱡᱟᱦᱮᱨ ᱜᱟᱲ ᱡᱟᱦᱟᱸ ᱨᱮ ᱢᱮᱱᱟᱜ ᱛᱟᱵᱚᱱᱟ, ᱚᱱᱟ ᱡᱟᱦᱮᱨ ᱜᱟᱲ ᱨᱮ ᱫᱤᱥᱚᱢ ᱫᱤᱥᱚᱢ ᱢᱟᱹᱱᱢᱤ ᱛᱮᱦᱮᱧ ᱚᱸᱰᱮ ᱠᱚ ᱦᱤᱡᱩᱜ ᱠᱟᱱ ᱛᱟᱵᱚᱱᱟ᱾ ᱚᱱᱟ ᱡᱟᱦᱮᱨ ᱜᱟᱲ ᱨᱮᱱ ᱡᱟᱦᱟᱸᱭ ᱢᱟᱹᱡᱷᱤ ᱠᱚ, ᱢᱟᱹᱡᱷᱤ ᱵᱟᱵᱟ ᱢᱮᱱᱟᱭ ᱛᱟᱞᱮ ᱜᱮᱭᱟ, ᱟᱞᱮ ᱦᱚᱸ ᱢᱟᱹᱡᱷᱤ ᱦᱚᱱ ᱦᱚᱯᱚᱱ ᱠᱟᱱ ᱜᱮᱭᱟᱞᱮ᱾ ᱥᱟᱶᱛᱮ ᱚᱱᱟ ᱡᱟᱦᱮᱨ ᱜᱟᱲ ᱨᱮ ᱡᱟᱦᱟᱸᱭ ᱠᱟᱹᱢᱤᱭᱟᱹ ᱠᱚ ᱠᱟᱱᱟ ᱠᱚ, ᱫᱤᱥᱚᱢ ᱡᱟᱦᱮᱨ ᱜᱟᱲ ᱠᱟᱱᱟ ᱢᱟᱱᱮ ᱫᱤᱥᱚᱢ ᱦᱚᱲ ᱠᱟᱹᱢᱤᱭᱟᱹ ᱢᱮᱱᱟᱜ ᱠᱚᱣᱟ᱾ ᱛᱮᱦᱮᱧ ᱫᱚ ᱮᱠᱫᱚᱢ ᱠᱚᱢ ᱧᱚᱜ ᱞᱮ ᱦᱮᱡ ᱟᱠᱟᱱᱟ, ᱥᱩᱨ ᱥᱩᱯᱩᱨ ᱜᱮᱞᱮ ᱪᱟᱞᱟᱣ ᱞᱮᱱᱟ ᱢᱤᱫ ᱫᱷᱚᱨᱚᱢ ᱠᱟᱹᱢᱤᱭᱟᱹ᱾ ᱟᱨ ᱛᱮᱦᱮᱧ ᱱᱚᱰᱮ ᱢᱤᱫ ᱵᱷᱤᱰᱤᱭᱳ ᱵᱮᱱᱟᱣ ᱦᱩᱭᱩᱜ ᱠᱟᱱᱟ, ᱡᱟᱦᱟᱸ ᱛᱮᱦᱮᱧ ᱥᱳᱥᱟᱞ ᱢᱤᱰᱤᱭᱟ ᱨᱮ ᱟᱵᱚ ᱵᱚᱱ ᱧᱮᱞᱮᱜᱼᱟ, ᱰᱟᱹᱱ ᱰᱟᱹᱯᱟᱹᱱ ᱤᱫᱤ ᱠᱟᱛᱮ ᱠᱷᱩᱵ ᱠᱚᱱᱴᱨᱳᱵᱷᱟᱨᱥᱤ ᱪᱟᱞᱟᱜ ᱠᱟᱱᱟ᱾ ᱛᱮᱦᱮᱧ ᱡᱟᱦᱟᱸ ᱰᱟᱹᱱ ᱟᱵᱚ ᱠᱤᱪᱷᱩ ᱢᱤᱰᱤᱭᱟ ᱠᱚ ᱢᱮᱱᱟᱜ ᱠᱚᱣᱟ, ᱥᱮ ᱠᱤᱪᱷᱩ ᱡᱟᱦᱟᱸᱭ ᱚᱡᱷᱟ ᱴᱚᱡᱷᱟ ᱠᱚ ᱢᱮᱱᱟᱜ ᱠᱚᱣᱟ, ᱛᱮᱦᱮᱧ ᱚᱱᱮᱠ ᱠᱤᱪᱷᱩ ᱜᱟᱱ ᱵᱷᱤᱰᱤᱭᱳ ᱦᱚᱲ ᱠᱚ ᱨᱩᱢᱩᱜ ᱠᱟᱱᱟ, ᱨᱩᱢᱩᱜ ᱠᱟᱱᱟ ᱠᱚ, ᱛᱤᱨᱥᱩᱞ ᱥᱟᱵ ᱟᱠᱟᱫ ᱚᱡᱷᱟ ᱟᱨ ᱛᱤᱨᱥᱩᱞ ᱪᱷᱟᱹᱛᱤᱠ ᱵᱚᱸᱜᱟ ᱥᱮᱵᱟ ᱥᱟᱵ ᱠᱟᱛᱮ, ᱟᱨ ᱪᱮᱫ ᱦᱟᱸᱜ ᱢᱚᱱᱥᱟ ᱴᱚᱱᱥᱟ ᱠᱟᱹᱞᱤ ᱢᱟᱹᱞᱤ ᱵᱟᱠᱷᱮᱲᱮᱫ ᱠᱚᱣᱟ᱾ ᱱᱚᱜᱼᱚ ᱱᱚᱣᱟ ᱵᱷᱤᱰᱤᱭᱳ ᱡᱟᱦᱟᱸᱭ ᱚᱡᱷᱟ ᱠᱚᱠᱚ ᱵᱷᱟᱭᱨᱟᱞᱮᱜᱼᱟ ᱥᱮ ᱤᱭᱩᱴᱤᱭᱩᱵᱽ ᱨᱮᱠᱚ ᱟᱲᱟᱜ ᱮᱫᱟ, ᱥᱟᱶᱛᱮ ᱚᱠᱟᱨᱮ ᱪᱮᱫ ᱪᱤᱠᱟᱹ ᱟᱠᱟᱱᱟ, ᱪᱮᱫ ᱜᱷᱚᱴᱚᱱᱟ ᱜᱷᱚᱴᱟᱣ ᱟᱠᱟᱱᱟ, ᱡᱟᱦᱟᱸ ᱥᱟᱱᱛᱟᱲ ᱛᱤᱨᱞᱟᱹ ᱥᱟᱞᱟᱜ ᱜᱮ ᱪᱮᱫ ᱵᱟᱝ ᱪᱤᱠᱟᱹ ᱟᱠᱟᱱᱟ, ᱚᱸᱰᱮ ᱡᱮ ᱵᱷᱤᱰᱤᱭᱳ ᱠᱚᱵᱚᱱ ᱵᱷᱟᱭᱨᱟᱞᱮᱜᱼᱟ ᱰᱟᱹᱱ ᱧᱩᱛᱩᱢ ᱛᱮ, ᱛᱮᱦᱮᱧ ᱚᱠᱚᱭ ᱵᱚᱱ ᱵᱷᱟᱭᱨᱟᱞᱮ ᱠᱟᱱᱟ? ᱠᱟᱹᱡ ᱪᱩᱞᱩᱝ ᱵᱚᱱ ᱩᱭᱦᱟᱹᱨ ᱟᱹᱪᱩᱨ ᱢᱟ᱾ ᱵᱟᱨ ᱯᱩᱭᱥᱟᱹ ᱞᱟᱹᱜᱤᱫ, ᱵᱟᱨᱭᱟ ᱜᱟᱱ ᱵᱷᱤᱭᱩᱡᱽ ᱧᱟᱢ ᱞᱟᱹᱜᱤᱫ ᱥᱮ ᱞᱟᱡ ᱫᱟᱠᱟ ᱞᱟᱹᱜᱤᱫ ᱚᱱᱟ ᱡᱟᱦᱟᱸ ᱵᱷᱤᱰᱤᱭᱳ ᱠᱚᱵᱚᱱ ᱵᱮᱱᱟᱣᱮᱫᱼᱟ, ᱚᱠᱚᱭ ᱵᱚᱱ ᱵᱷᱟᱭᱨᱟᱞᱮ ᱠᱟᱱᱟ? ᱟᱢᱨᱮᱱ ᱥᱮ ᱱᱤᱡᱮᱨ ᱨᱮᱱ, ᱟᱢᱟᱜ ᱥᱟᱱᱛᱟᱲ ᱥᱚᱢᱟᱡᱽ ᱨᱮᱱ ᱡᱟᱦᱟᱸᱭ ᱢᱤᱥᱨᱟ, ᱡᱟᱦᱟᱸᱭ ᱵᱚᱭ ᱢᱤᱥᱤ, ᱡᱟᱦᱟᱸᱭ ᱟᱢᱤᱡ ᱥᱟᱶᱛᱟ ᱟᱭᱳ, ᱩᱱᱤᱢ ᱵᱷᱟᱭᱨᱟᱞᱮ ᱠᱟᱱᱟ᱾ ᱟᱫᱚ ᱱᱚᱜᱼᱚ ᱱᱚᱝᱠᱟ ᱡᱟᱦᱟᱸᱭ ᱢᱤᱰᱤᱭᱟ ᱠᱚᱯᱮ ᱠᱟᱹᱢᱤᱭᱮᱫ ᱛᱟᱵᱚᱱᱟ, ᱚᱱᱟ ᱵᱷᱤᱰᱤᱭᱳ ᱠᱚ ᱵᱟᱨ ᱵᱟᱨ ᱵᱚᱱ ᱵᱷᱟᱭᱨᱟᱞ ᱜᱤᱰᱤ ᱠᱟᱜ ᱠᱟᱱᱟ᱾ ᱫᱟᱭᱟ ᱠᱟᱛᱮ ᱟᱞᱚᱵᱚᱱ ᱵᱷᱟᱭᱨᱟᱞ ᱢᱟ᱾ ᱱᱤᱡᱮᱨ ᱥᱟᱶᱛᱟ, ᱱᱤᱡᱮᱨ ᱥᱟᱶᱛᱟ ᱟᱭᱳ, ᱥᱟᱱᱟᱢ ᱛᱤᱨᱞᱟᱹ ᱢᱚᱦᱟᱱ, ᱟᱢᱤᱡ ᱡᱟᱱᱟᱢ ᱟᱭᱳ ᱥᱚᱢᱟᱱ᱾ ᱡᱟᱦᱟᱸᱭ ᱛᱤᱨᱞᱟᱹ ᱥᱟᱱᱛᱟᱲ ᱚᱲᱟᱜ ᱨᱤᱱᱤᱡ ᱛᱤᱨᱞᱟᱹ ᱜᱮ ᱠᱟᱱᱟᱭ, ᱱᱤᱡᱮᱨᱤᱡ ᱛᱤᱨᱞᱟᱹ ᱜᱮ ᱠᱟᱱᱟᱭ, ᱱᱤᱡᱮᱨᱤᱡ ᱢᱤᱥᱨᱟᱭ ᱠᱟᱱᱟᱭ, ᱱᱤᱡᱮᱨ ᱮᱸᱜᱟᱛ ᱜᱮ ᱠᱟᱱᱟᱭ᱾ ᱛᱮᱦᱮᱧ ᱥᱮᱫᱟᱭ ᱠᱷᱚᱱᱟᱜ ᱰᱟᱹᱱ ᱠᱟᱛᱷᱟ ᱵᱚᱱ ᱟᱸᱡᱚᱢ ᱟᱠᱟᱫᱼᱟ ᱥᱮᱵᱚᱱ ᱵᱟᱲᱟᱭ ᱟᱠᱟᱫᱼᱟ᱾ ᱢᱟᱹᱱᱢᱤ ᱨᱮᱫᱚ ᱰᱟᱹᱱ ᱵᱟᱝ ᱠᱟᱱᱟ ᱠᱚ, ᱱᱚᱣᱟ ᱫᱤᱥᱚᱢ ᱡᱟᱦᱮᱨ ᱠᱷᱚᱱᱟᱜ ᱵᱟᱨ ᱵᱟᱨ ᱞᱮ ᱞᱟᱹᱭ ᱟᱠᱟᱫᱼᱟ᱾ ᱚᱱᱟ ᱠᱷᱟᱹᱛᱤᱨ ᱱᱚᱜᱼᱚ ᱱᱚᱝᱠᱟᱱ ᱡᱟᱦᱟᱸᱭ ᱵᱷᱤᱰᱤᱭᱳ ᱠᱚᱯᱮ ᱵᱷᱟᱭᱨᱟᱞᱮᱜᱼᱟ, ᱥᱟᱱᱛᱟᱲ ᱛᱤᱨᱞᱟᱹ ᱦᱚᱯᱚᱱᱟᱜ ᱚᱱᱟ ᱨᱩᱢᱩᱜ ᱠᱟᱱᱟ ᱠᱚ, ᱨᱩᱢ ᱦᱚᱪᱚᱭᱮᱫ ᱠᱚᱣᱟ ᱯᱮ ᱥᱮ ᱨᱩᱢ ᱦᱚᱪᱚ ᱠᱟᱛᱮ ᱡᱟᱦᱟᱸ ᱠᱚ ᱵᱷᱟᱭᱨᱟᱞᱮᱜᱼᱟ ᱰᱟᱹᱱ ᱯᱷᱟᱹᱱ ᱫᱚᱥ ᱠᱟᱛᱮ, ᱫᱟᱭᱟ ᱠᱟᱛᱮ ᱟᱞᱮ ᱫᱤᱥᱚᱢ ᱡᱟᱦᱮᱨ ᱜᱟᱲ ᱨᱮ ᱡᱟᱦᱟᱸᱭ ᱠᱟᱹᱢᱤᱭᱟᱹ ᱠᱟᱱᱟᱞᱮ, ᱩᱱᱠᱩ ᱢᱤᱰᱤᱭᱟ ᱠᱚ, ᱩᱱᱠᱩ ᱦᱚᱸᱞᱮ ᱞᱟᱹᱭ ᱟᱠᱚ ᱠᱟᱱᱟ, ᱟᱞᱚᱯᱮ ᱵᱷᱟᱭᱨᱟᱞᱟ ᱱᱚᱣᱟ ᱠᱚᱫᱚ᱾ ᱛᱮᱦᱮᱧ ᱱᱚᱣᱟ ᱡᱟᱦᱟᱸ ᱵᱷᱟᱭᱨᱟᱞᱚᱜ ᱠᱟᱱᱟ, ᱚᱱᱮᱧ ᱞᱟᱹᱭᱮᱜᱼᱟ, ᱱᱤᱡᱮᱛᱮ ᱱᱤᱡᱮᱨ ᱥᱟᱶᱛᱟ ᱜᱮᱵᱚᱱ ᱵᱷᱟᱭᱨᱟᱞᱮᱫ ᱠᱚᱣᱟ᱾ ᱪᱷᱟᱹᱛᱤᱠ ᱱᱚᱣᱟ ᱠᱚ ᱞᱟᱸᱫᱟ ᱡᱚᱝᱟ ᱟᱵᱚ ᱧᱮᱞᱛᱮ, ᱥᱟᱱᱛᱟᱲ ᱫᱚ ᱱᱚᱜᱼᱚ ᱱᱚᱝᱠᱟᱱᱟ ᱠᱚ, ᱩᱱᱠᱩ ᱫᱚ ᱰᱟᱹᱱ ᱜᱮᱠᱚ ᱵᱟᱲᱟᱭᱟ᱾ ᱪᱷᱟᱹᱛᱤᱠ ᱥᱟᱶᱛᱟ ᱨᱮᱦᱚᱸ ᱵᱟᱲᱟᱭᱟᱠᱚ, ᱵᱷᱩᱛ ᱢᱮᱱᱟᱜ ᱠᱚᱣᱟ, ᱰᱟᱹᱭᱱᱤ ᱢᱮᱱᱟᱜ ᱠᱚᱣᱟ᱾ ᱢᱮᱱᱠᱷᱟᱱ ᱦᱚᱲ ᱫᱚ ᱟᱠᱚᱨᱮᱱ ᱛᱤᱨᱞᱟᱹ ᱠᱚᱫᱚ ᱦᱟᱸᱜ ᱨᱩᱢ ᱦᱚᱪᱚ ᱠᱟᱛᱮ ᱵᱟᱠᱚ ᱥᱚᱫᱚᱨᱮᱫ ᱠᱚᱣᱟ, ᱵᱟᱠᱚ ᱥᱚᱫᱚᱨᱮᱫ ᱠᱚᱣᱟ᱾ ᱛᱮᱦᱮᱧ ᱩᱱᱠᱩ ᱴᱷᱮᱱ ᱠᱷᱚᱱᱟᱜ ᱜᱮ ᱵᱟᱧᱪᱟᱜ ᱠᱷᱟᱹᱛᱤᱨ ᱟᱠᱚᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱢᱚᱱᱥᱟ, ᱠᱟᱹᱞᱤ, ᱥᱤᱵ, ᱫᱩᱨᱜᱟᱹ, ᱦᱟᱹᱱᱠᱩ ᱠᱚ ᱥᱮᱵᱟᱭᱮᱫ ᱠᱚᱣᱟ ᱵᱟᱧᱪᱟᱜ ᱠᱷᱟᱹᱛᱤᱨ᱾ ᱛᱮᱦᱮᱧ ᱤᱝᱨᱮᱡᱽ ᱥᱚᱢᱟᱡᱽ ᱨᱮᱦᱚᱸ ᱚᱱᱠᱟᱱᱟᱜ ᱜᱮ ᱦᱩᱭᱩᱜ ᱠᱟᱱᱟ᱾ ᱟᱠᱚ ᱦᱚᱸᱠᱚ ᱵᱟᱲᱟᱭᱟ ᱥᱚᱭᱛᱟᱱ ᱢᱮᱱᱟᱜ ᱠᱚᱣᱟ, ᱢᱮᱱᱠᱷᱟᱱ ᱩᱱᱠᱩ ᱯᱟᱸᱡᱟ ᱥᱮ ᱩᱱᱠᱩ ᱢᱟᱹᱱᱢᱤ ᱫᱚ ᱚᱱᱠᱟᱱᱟᱜ ᱫᱚ ᱵᱟᱠᱚ ᱪᱟᱞᱟᱜ ᱠᱟᱱᱟ᱾ ᱩᱱᱠᱩ ᱠᱷᱚᱱᱟᱜ ᱵᱟᱧᱪᱟᱜ ᱠᱷᱟᱹᱛᱤᱨ ᱩᱱᱠᱩ ᱡᱤᱥᱩ ᱠᱚ ᱥᱮᱵᱟ ᱠᱚ ᱞᱟᱹᱭᱟᱠᱚ ᱠᱟᱱᱟ, ᱤᱥᱥᱚᱨ ᱥᱮᱵᱟ ᱠᱚ ᱞᱟᱹᱭᱟᱠᱚ ᱠᱟᱱᱟ᱾ ᱛᱚ ᱚᱱᱠᱟ ᱜᱮ ᱛᱮᱦᱮᱧ ᱫᱤᱥᱚᱢ ᱡᱟᱦᱮᱨ ᱜᱟᱲ ᱠᱷᱚᱱᱟᱜ ᱡᱟᱦᱟᱸ ᱞᱟᱹᱭ ᱠᱟᱱᱟ, ᱟᱵᱚ ᱵᱚᱱ ᱟᱸᱡᱚᱢ ᱟᱹᱜᱩ ᱠᱟᱱᱟ ᱰᱟᱹᱱ ᱠᱟᱛᱷᱟ ᱦᱚᱸ, ᱡᱮ ᱰᱟᱹᱱ ᱰᱟᱹᱯᱟᱹᱱ ᱢᱮᱱᱟᱜᱼᱟ, ᱢᱮᱱᱟᱜᱼᱟ ᱥᱮ ᱵᱟᱹᱱᱩᱜᱼᱟ, ᱦᱚᱭᱛᱳ ᱢᱮᱱᱟᱜᱼᱟ ᱥᱮ ᱵᱟᱹᱱᱩᱜᱼᱟ, ᱚᱱᱛᱮ ᱧᱮᱞ ᱵᱟᱝ ᱛᱟᱵᱚᱱᱟ᱾ ᱟᱵᱚ ᱨᱮᱱ ᱵᱚᱸᱜᱟ ᱵᱩᱨᱩ ᱢᱮᱱᱟᱜ ᱠᱚᱣᱟ, ᱩᱱᱠᱩ ᱵᱚᱱ ᱫᱮᱵᱟ ᱥᱮᱵᱟ ᱠᱚᱢᱟ᱾ ᱟᱨ ᱱᱚᱝᱠᱟᱱᱟᱜ ᱵᱷᱤᱰᱤᱭᱳ ᱠᱚ ᱫᱟᱭᱟ ᱠᱟᱛᱮ ᱡᱟᱦᱟᱸᱭ ᱢᱤᱰᱤᱭᱟ ᱠᱚᱯᱮ ᱵᱷᱟᱭᱨᱟᱞ ᱵᱟᱲᱟᱭᱮᱫᱼᱟ, ᱟᱞᱚᱯᱮ ᱵᱷᱟᱭᱨᱟᱞᱟ᱾ ᱟᱨ ᱫᱤᱥᱚᱢ ᱡᱟᱦᱮᱨ ᱜᱟᱲ ᱠᱷᱚᱱᱟᱜ ᱮᱱᱟᱝ ᱦᱚᱸᱞᱮ ᱞᱟᱹᱭ ᱟᱠᱟᱫᱼᱟ, ᱢᱟᱹᱱᱢᱤ ᱫᱚ ᱰᱟᱹᱱ ᱫᱚ ᱵᱟᱝ ᱠᱟᱱᱟ ᱠᱚ᱾ ᱢᱤᱫ ᱵᱟᱹᱲᱤᱡ ᱵᱚᱸᱜᱟ ᱠᱟᱱᱟᱭ, ᱟᱢ ᱵᱷᱟᱜᱮ ᱵᱚᱸᱜᱟᱢ ᱥᱮᱵᱟ ᱞᱮᱠᱷᱟᱱ ᱡᱟᱦᱟᱸ ᱵᱟᱹᱲᱤᱡ ᱵᱚᱸᱜᱟ ᱠᱚ, ᱩᱱᱠᱩ ᱟᱵᱚ ᱥᱩᱨ ᱜᱮ ᱵᱟᱠᱚ ᱦᱮᱡ ᱫᱟᱲᱮᱭᱟᱜᱼᱟ᱾ ᱟᱸᱡᱚᱢ ᱟᱠᱟᱫᱼᱟ ᱵᱚᱱ ᱥᱮᱫᱟᱭ ᱦᱚᱸ, ᱛᱮᱦᱮᱧ ᱡᱟᱦᱟᱸ ᱟᱸᱡᱚᱢ ᱠᱟᱛᱷᱟ, ᱡᱟᱦᱟᱸᱭ ᱞᱟᱹᱭᱟ ᱟᱸᱡᱚᱢ ᱠᱟᱛᱷᱟ ᱤᱧ ᱵᱟᱹᱧ ᱯᱟᱹᱛᱭᱟᱹᱣᱟᱜᱼᱟ, ᱡᱟᱦᱟᱸ ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩᱧ ᱟᱸᱡᱚᱢ ᱟᱠᱟᱫᱼᱟ᱾ ᱛᱮᱦᱮᱧ ᱡᱩᱫᱤ ᱡᱟᱦᱟᱸᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱠᱚ ᱛᱟᱵᱚᱱᱟ, ᱦᱚᱭᱛᱳ ᱱᱮᱜᱮᱴᱤᱵᱷ ᱮᱱᱟᱨᱡᱤ ᱢᱮᱱᱟᱜ ᱜᱮᱭᱟ, ᱵᱟᱹᱲᱤᱡ ᱵᱚᱸᱜᱟ ᱫᱟᱲᱮ ᱢᱮᱱᱟᱜ ᱜᱮᱭᱟ, ᱢᱮᱱᱠᱷᱟᱱ ᱢᱟᱹᱱᱢᱤ ᱫᱤᱥᱩ ᱫᱚ ᱟᱞᱚᱵᱚᱱ ᱪᱟᱞᱟᱜ ᱢᱟ᱾ ᱱᱚᱣᱟ ᱢᱮᱥᱮᱡᱽ ᱮᱱᱟᱝ ᱦᱚᱸ ᱫᱤᱥᱚᱢ ᱡᱟᱦᱮᱨ ᱜᱟᱲ ᱠᱷᱚᱱᱟᱜ ᱟᱹᱞᱤᱧ ᱮᱢ ᱟᱠᱟᱫᱼᱟ ᱥᱮ ᱟᱞᱮ ᱠᱟᱹᱢᱤᱭᱟᱹ ᱠᱚᱞᱮ ᱮᱢ ᱟᱠᱟᱫᱼᱟ, ᱱᱤᱛᱚᱜ ᱦᱚᱸᱞᱮ ᱮᱢᱮᱜᱼᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱛᱮᱦᱮᱧ ᱱᱚᱜᱼᱚᱭ ᱵᱚᱱ ᱧᱮᱞᱮᱜᱼᱟ ᱫᱤᱥᱚᱢ ᱡᱟᱦᱮᱨ ᱜᱟᱲ, ᱮᱱᱟᱝ ᱦᱚᱸᱞᱮ ᱞᱟᱹᱭ ᱞᱮᱜᱼᱟ ᱫᱤᱥᱚᱢ ᱡᱟᱦᱮᱨ ᱜᱟᱲ ᱨᱮ ᱡᱟᱦᱟᱸ ᱞᱮ ᱠᱟᱹᱢᱤ ᱠᱟᱱᱟ, ᱟᱞᱮ ᱫᱚ ᱫᱩᱯᱲᱩᱵ ᱨᱮᱵᱮᱱ ᱢᱮᱱᱟᱜ ᱞᱮᱭᱟ᱾ ᱡᱟᱦᱟᱸ ᱨᱮᱜᱮ ᱡᱟᱦᱟᱸᱭ ᱵᱤᱱᱛᱤ ᱜᱩᱨᱩᱭ ᱦᱩᱭᱩᱜ, ᱚᱡᱷᱟ ᱜᱩᱨᱩᱭ ᱦᱩᱭᱩᱜ, ᱡᱟᱱ ᱜᱩᱨᱩᱭ ᱦᱩᱭᱩᱜ, ᱥᱟᱶᱛᱟ ᱥᱩᱥᱟᱹᱨᱚᱜ ᱢᱟ ᱫᱩᱲᱩᱵ ᱨᱟᱹᱡᱤ ᱢᱮᱱᱟᱜ ᱞᱮᱭᱟ᱾ ᱟᱨ ᱛᱮᱦᱮᱧ ᱡᱟᱦᱟᱸ ᱵᱤᱫᱩ ᱪᱟᱸᱫᱟᱱ ᱡᱟᱦᱮᱨ ᱜᱟᱲ ᱵᱮ ᱫᱩᱥᱟᱹᱣᱮᱫ ᱛᱟᱵᱚᱱᱟ, ᱟᱵᱚ ᱜᱮ ᱠᱟᱱᱟ ᱵᱚᱱ᱾ ᱫᱮᱞᱟ ᱫᱩᱲᱩᱵ ᱠᱟᱛᱮ ᱟᱞᱚᱵᱚᱱ ᱫᱷᱚᱨᱚᱢ ᱚᱲᱟᱜ ᱫᱚᱦᱚ ᱠᱟᱛᱮ ᱵᱚᱱ ᱥᱟᱞᱟ ᱜᱚᱴᱟᱭᱟ, ᱪᱮᱫ ᱠᱟᱹᱢᱤᱜ ᱠᱟᱱᱟ ᱵᱟᱝ ᱠᱟᱹᱢᱤᱜ ᱠᱟᱱᱟ ᱫᱮᱞᱟ ᱵᱚᱱ ᱵᱟᱲᱟᱭᱟ᱾ ᱟᱨ ᱡᱟᱦᱟᱸᱭ ᱛᱮᱦᱮᱧ ᱟᱞᱮ ᱫᱩᱥᱟᱹᱣ ᱯᱮ ᱦᱤᱡᱩᱜ ᱠᱟᱱᱟ, ᱛᱮᱦᱮᱧ ᱢᱤᱫ ᱫᱷᱚᱨᱚᱢ ᱠᱟᱹᱢᱤ ᱜᱮ ᱚᱱᱠᱟᱱᱟᱜ ᱜᱮᱞᱮ ᱪᱟᱞᱟᱣ ᱞᱮᱱᱟ, ᱨᱚᱲ ᱨᱚᱯᱚᱲ ᱛᱮ ᱥᱟᱞᱟ ᱜᱚᱴᱟᱜ ᱢᱟ᱾ ᱛᱮᱦᱮᱧ ᱡᱟᱦᱟᱸ ᱜᱮ ᱡᱟᱦᱟᱸ ᱟᱞᱮ ᱥᱟᱶ ᱵᱤᱨᱳᱫᱷ ᱥᱟᱱᱟᱭᱮᱫ ᱯᱮᱭᱟ, ᱚᱱᱮ ᱞᱟᱹᱭᱮᱫᱼᱟ, ᱛᱮᱦᱮᱧ ᱦᱚᱸᱞᱮ ᱪᱟᱞᱟᱣ ᱞᱮᱱᱟ ᱱᱚᱜᱼᱚ ᱱᱚᱝᱠᱟ ᱵᱟᱭᱤᱠ ᱠᱚ ᱱᱚᱜᱼᱚᱭ ᱵᱚᱱ ᱧᱮᱞᱮᱫᱼᱟ, ᱩᱱᱟᱹᱜ ᱟᱹᱰᱤ ᱥᱟᱸᱜᱮ ᱞᱮ ᱪᱟᱞᱟᱣ ᱞᱮᱱᱟ, ᱟᱨᱚ ᱠᱤᱪᱷᱩ ᱫᱚᱠᱚ ᱨᱩᱣᱟᱹᱲᱮᱱ ᱛᱟᱞᱮᱭᱟ ᱦᱟᱸᱜ᱾ ᱡᱟᱦᱟᱸ ᱫᱤᱥᱚᱢ ᱡᱟᱦᱮᱨ ᱜᱟᱲ ᱨᱮᱱᱟᱜ ᱱᱚᱜᱼᱚᱭ ᱵᱚᱱ ᱧᱮᱞᱮᱫᱼᱟ, ᱡᱟᱦᱟᱸ UI ᱯᱷᱩᱞ ᱥᱴᱚᱯ, ᱡᱟᱦᱟᱸ ᱵᱤᱫᱩ ᱪᱟᱸᱫᱟᱱ ᱡᱟᱦᱮᱨ ᱜᱟᱲ, ᱥᱟᱥᱟᱝ ᱦᱟᱹᱨᱭᱟᱹᱲ ᱪᱤᱨ ᱠᱟᱱᱟ᱾ ᱱᱚᱜᱼᱚᱭ ᱵᱚᱱ ᱧᱮᱞᱮᱫᱼᱟ, ᱱᱚᱣᱟ ᱛᱮᱞᱮ ᱪᱟᱞᱟᱣ ᱞᱮᱱᱟ, ᱡᱤᱛᱠᱟᱹᱨ ᱨᱮᱭᱟᱜ ᱪᱤᱨ ᱠᱟᱱᱟ᱾ ᱟᱨ ᱡᱟᱦᱮᱨ ᱵᱚᱸᱜᱟ ᱥᱟᱱᱟᱢ ᱥᱟᱱᱛᱟᱲ ᱢᱟᱹᱱᱢᱤ ᱵᱚᱱ ᱪᱮᱦᱜᱟᱜ ᱢᱟ᱾ ᱦᱟᱹᱨᱭᱟᱹᱲ ᱨᱮᱭᱟᱜ ᱪᱤᱨ ᱠᱟᱱᱟ, ᱦᱟᱹᱨᱭᱟᱹᱲ UI U ᱯᱷᱩᱞ ᱥᱴᱚᱯ, ᱡᱟᱦᱟᱸ ᱚᱱᱚᱞ ᱵᱚᱸᱜᱟ ᱪᱤᱱᱦᱟᱹ ᱠᱟᱱᱟ, ᱚᱱᱟ ᱛᱮᱞᱮ ᱪᱟᱞᱟᱣ ᱞᱮᱱᱟ᱾ ᱱᱚᱜᱼᱚᱭ ᱵᱟᱭᱤᱠ ᱠᱚᱵᱚᱱ ᱧᱮᱞᱮᱫᱼᱟ᱾ ᱛᱚ ᱱᱚᱝᱠᱟ ᱜᱮ ᱡᱟᱦᱟᱸᱭ ᱠᱚ ᱟᱞᱮ ᱵᱤᱨᱳᱫᱷᱤ ᱛᱤᱸᱜᱩᱱ ᱥᱟᱱᱟᱭᱮᱫ ᱯᱮᱭᱟ, ᱟᱞᱮ ᱵᱤᱨᱳᱫᱷ ᱦᱤᱡᱩᱜ ᱢᱟᱲᱟᱝ ᱨᱮ ᱮᱱᱟᱝ ᱦᱚᱸᱞᱮ ᱞᱟᱹᱭ ᱟᱠᱟᱫᱼᱟ, ᱟᱞᱮ ᱞᱮ ᱫᱩᱲᱩᱵᱼᱟ᱾ ᱟᱞᱮ ᱵᱤᱨᱳᱫᱷ ᱦᱤᱡᱩᱜ ᱞᱟᱦᱟᱨᱮ, ᱫᱤᱥᱚᱢ ᱡᱟᱦᱮᱨ ᱜᱟᱲ ᱵᱤᱨᱳᱫᱷ ᱦᱤᱡᱩᱜ ᱢᱟᱲᱟᱝ ᱨᱮ ᱟᱞᱮ ᱦᱚᱸ ᱟᱯᱮ ᱟᱛᱳ ᱞᱮ ᱪᱟᱞᱟᱜᱼᱟ᱾ ᱟᱯᱮ ᱟᱛᱳ ᱨᱮᱱ ᱡᱟᱦᱟᱸᱭ ᱢᱟᱹᱡᱷᱤ, ᱟᱡ ᱨᱮᱱ ᱦᱚᱱ ᱦᱚᱯᱚᱱ ᱚᱠᱟ ᱞᱮᱠᱟᱭ ᱥᱩᱥᱟᱹᱨ ᱟᱠᱟᱫ ᱠᱚᱣᱟ, ᱥᱟᱹᱨᱤᱜᱮ ᱟᱭᱟᱜ ᱜᱷᱟᱨᱚᱸᱡᱽ ᱨᱮ, ᱡᱟᱦᱮᱨ ᱨᱮ ᱯᱨᱚᱛᱛᱮᱠᱴᱤ ᱢᱟᱹᱡᱷᱤ ᱦᱚᱯᱚᱱ ᱥᱟᱱᱛᱟᱲ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ ᱛᱚ? ᱢᱟᱹᱡᱷᱤ ᱱᱟᱭᱠᱮ ᱚᱱᱠᱟᱱ ᱫᱤᱥ ᱦᱩᱫᱤᱥ ᱠᱤᱱ ᱮᱢ ᱠᱟᱜ ᱠᱚᱣᱟ ᱛᱚ? ᱛᱮᱦᱮᱧ ᱟᱞᱮᱭᱟᱜ ᱡᱩᱫᱤ ᱫᱩᱥᱟᱹᱣ ᱧᱮᱞ ᱯᱮ ᱦᱤᱡᱩᱜᱼᱟ, ᱟᱞᱮᱭᱟᱜ ᱦᱮᱡ ᱢᱟᱲᱟᱝ ᱨᱮ ᱚᱸᱰᱮ ᱦᱚᱸᱞᱮ ᱪᱟᱞᱟᱜᱼᱟ᱾ ᱛᱚᱵᱮ ᱟᱞᱮ ᱫᱚ ᱥᱚᱵ ᱥᱚᱢᱚᱭ ᱫᱩᱲᱩᱵ ᱞᱚᱴᱟ ᱫᱟᱜ ᱟᱛᱮ, ᱨᱮᱭᱟᱲ ᱵᱚᱦᱚᱜ ᱟᱛᱮ, ᱡᱟᱦᱟᱸ ᱢᱟᱹᱡᱷᱤ ᱥᱤᱥᱴᱮᱢ ᱠᱟᱱ ᱛᱟᱵᱚᱱᱟ, ᱟᱞᱮ ᱞᱮ ᱥᱚᱱᱢᱟᱱᱟᱜᱼᱟ᱾ ᱚᱱᱟ ᱛᱟᱞᱟᱛᱮ ᱫᱩᱲᱩᱵ ᱠᱟᱛᱮ ᱟᱞᱮ ᱫᱚ ᱥᱟᱱᱛᱟᱲ ᱥᱚᱢᱟᱡᱽ ᱥᱩᱥᱟᱹᱨᱚᱜ ᱢᱟ, ᱥᱚᱢᱟᱫᱷᱟᱱᱚᱜ ᱢᱟ, ᱛᱮᱨᱚᱢ ᱞᱮᱠᱟ ᱵᱚᱱ ᱡᱩᱢᱤᱫᱚᱜ ᱢᱟ, ᱱᱚᱝᱠᱟᱱᱟᱜ ᱞᱮ ᱠᱟᱹᱢᱤ ᱠᱟᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱫᱟᱭᱟ ᱠᱟᱛᱮ ᱡᱟᱦᱟᱸᱭ ᱢᱤᱰᱤᱭᱟ ᱠᱚ ᱟᱹᱰᱤ ᱵᱮᱥ ᱯᱮ ᱠᱟᱹᱢᱤᱭᱮᱫ ᱛᱟᱵᱚᱱᱟ, ᱛᱚᱵᱮ ᱠᱟᱹᱴᱤᱡ ᱪᱩᱞᱩᱝ ᱱᱚᱜᱼᱚᱭ ᱱᱚᱣᱟ ᱠᱚ ᱠᱟᱹᱡ ᱩᱭᱦᱟᱹᱨ ᱵᱷᱟᱵᱽᱱᱟ ᱠᱟᱛᱮ ᱠᱟᱹᱢᱤ ᱛᱟᱵᱚᱱ ᱯᱮ᱾ ᱟᱨ ᱟᱵᱚᱣᱟᱜ ᱥᱟᱶᱛᱟ ᱵᱟᱹᱲᱤᱡᱚᱜ ᱢᱟ, ᱵᱟᱹᱲᱤᱡ ᱥᱮᱫ ᱠᱚ ᱰᱟᱨᱦᱟᱜ ᱢᱟ, ᱡᱟᱦᱟᱸ ᱥᱟᱶᱛᱟ ᱨᱮᱱᱟᱜ ᱡᱟᱦᱟᱸ ᱪᱤᱛᱟᱹᱨ ᱯᱮ ᱥᱚᱫᱚᱨᱮᱫᱼᱟ, ᱡᱷᱟᱞᱠᱟᱣᱮᱫᱼᱟ ᱯᱮ, ᱫᱟᱭᱟ ᱠᱟᱛᱮ ᱵᱟᱹᱲᱤᱡᱟᱜ ᱫᱚ ᱟᱞᱚᱵᱚᱱ ᱥᱚᱫᱚᱨ ᱢᱟ, ᱵᱷᱟᱜᱮᱭᱟᱜ ᱵᱚᱱ ᱥᱚᱫᱚᱨ ᱢᱟ, ᱡᱟᱦᱟᱸᱛᱮ ᱥᱟᱶᱛᱟ ᱱᱟᱯᱟᱭᱚᱜ ᱢᱟ᱾ ᱟᱨ ᱟᱞᱮ ᱮᱱᱟᱝ ᱦᱚᱸᱞᱮ ᱞᱟᱹᱭ ᱟᱠᱟᱫᱼᱟ, ᱱᱤᱛᱚᱜ ᱦᱚᱸᱞᱮ ᱞᱟᱹᱭᱮᱫᱼᱟ, ᱪᱚᱞᱚ ᱵᱚᱱ ᱫᱩᱲᱩᱵᱼᱟ᱾ ᱫᱩᱲᱩᱵ ᱟᱵᱚᱱ, ᱫᱩᱲᱩᱵ ᱠᱟᱛᱮ ᱢᱤᱫᱚᱜ ᱟᱵᱚᱱ, ᱡᱩᱢᱤᱫᱚᱜ ᱟᱵᱚᱱ, ᱵᱟᱹᱲᱤᱡᱟᱜ ᱵᱚᱱ ᱥᱟᱦᱟᱭᱟ, ᱵᱷᱟᱜᱮᱭᱟᱜ ᱵᱚᱱ ᱟᱯᱱᱟᱨᱟ, ᱟᱨ ᱥᱟᱶᱛᱟ ᱨᱮ ᱮᱠᱫᱚᱢ ᱥᱚᱢᱟᱡᱽ ᱰᱤᱜᱽ ᱰᱤᱜᱽ ᱵᱚᱱ ᱢᱟᱨᱥᱟᱞᱟ᱾ ᱥᱟᱱᱛᱟᱲ ᱥᱟᱶᱛᱟ ᱨᱮᱱ ᱡᱟᱦᱟᱸᱭ ᱢᱟᱹᱱᱢᱤ ᱠᱟᱱᱟ ᱵᱚᱱ, ᱮᱠᱫᱚᱢ ᱡᱷᱚᱛᱚ ᱠᱷᱚᱱᱟᱜ ᱪᱮᱛᱟᱱ ᱨᱮ, ᱥᱚᱨᱮᱥ ᱨᱮ ᱟᱵᱚ ᱜᱮᱵᱚᱱ ᱛᱟᱦᱮᱱᱟ᱾ ᱟᱵᱚ ᱧᱮᱞᱛᱮ ᱪᱷᱟᱹᱛᱤᱠ ᱠᱚ ᱵᱚᱛᱚᱨᱚᱜᱼᱟ᱾ ᱫᱮᱞᱟ ᱚᱱᱠᱟ ᱵᱚᱱ ᱵᱮᱱᱟᱜᱼᱟ, ᱛᱮᱨᱚᱢ ᱞᱮᱠᱟ ᱡᱩᱢᱤᱫ ᱠᱟᱛᱮ ᱢᱤᱫ ᱚᱲᱟᱜ ᱦᱚᱲ ᱞᱮᱠᱟ ᱵᱚᱱ ᱛᱟᱦᱮᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱱᱚᱣᱟ ᱵᱷᱤᱰᱤᱭᱳ ᱱᱚᱰᱮ ᱜᱮᱞᱮ ᱛᱷᱩᱠᱩᱢ ᱫᱚᱦᱚ ᱠᱮᱜᱼᱟ᱾ ᱢᱚᱬᱮ ᱠᱚ ᱛᱩᱨᱩᱭ ᱠᱚ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱤᱫᱩ ᱵᱟᱵᱟ ᱪᱟᱸᱫᱟᱱ ᱟᱭᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱨᱡᱚᱱᱤᱭᱟᱹ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱡᱟᱦᱮᱨ ᱵᱚᱸᱜᱟ ᱥᱟᱱᱛᱟᱲ ᱠᱚ᱾ ᱪᱮᱸᱜᱷᱟᱜ ᱯᱮ, ᱪᱮᱸᱜᱷᱟᱜ ᱯᱮ᱾ ᱟᱢᱟᱜ ᱤᱧᱟᱹᱜ ᱥᱟᱱᱛᱟᱲ ᱥᱚᱢᱟᱡᱽ ᱫᱮ ᱫᱮᱵᱚᱱ ᱥᱩᱥᱟᱹᱨᱟ᱾ ᱫᱮ ᱫᱮᱵᱚᱱ ᱥᱩᱥᱟᱹᱨᱟ, ᱫᱮ ᱫᱮᱵᱚᱱ ᱥᱩᱥᱟᱹᱨᱟ᱾ ᱟᱢᱤᱡ ᱢᱟᱹᱡᱷᱤ ᱤᱧᱤᱡ ᱢᱟᱹᱡᱷᱤ, ᱢᱟᱹᱡᱷᱤ ᱢᱟᱹᱡᱷᱤ ᱛᱤᱞᱠᱟᱹ ᱢᱟᱹᱡᱷᱤ ᱞᱮᱠᱟ ᱪᱮᱸᱜᱷᱟᱣ ᱨᱮ ᱫᱮ ᱫᱮᱵᱚᱱ ᱛᱟᱦᱮᱱᱟ᱾ ᱫᱮ ᱫᱮᱵᱚᱱ ᱛᱟᱦᱮᱱᱟ, ᱫᱮ ᱫᱮᱵᱚᱱ ᱛᱟᱦᱮᱱᱟ᱾ ᱟᱢᱤᱡ ᱢᱟᱹᱡᱷᱤ ᱦᱚᱯᱚᱱ ᱤᱧᱤᱡ ᱢᱟᱹᱡᱷᱤ ᱦᱚᱯᱚᱱ, ᱥᱟᱱᱛᱟᱲ ᱵᱤᱨ ᱥᱤᱫᱩ ᱠᱟᱹᱱᱦᱩ ᱛᱤᱞᱠᱟᱹ ᱢᱟᱹᱡᱷᱤ ᱞᱮᱠᱟ ᱪᱮᱸᱜᱷᱟᱣ ᱨᱮ ᱫᱮ ᱫᱮᱵᱚᱱ ᱛᱟᱦᱮᱱᱟ᱾ ᱫᱮ ᱫᱮᱵᱚᱱ ᱛᱟᱦᱮᱱᱟ, ᱫᱮ ᱫᱮᱵᱚᱱ ᱛᱟᱦᱮᱱᱟ᱾ ᱟᱢᱤᱡ ᱢᱟᱹᱡᱷᱤ ᱦᱚᱯᱚᱱ ᱮᱨᱟ ᱤᱧᱤᱡ ᱢᱟᱹᱡᱷᱤ ᱦᱚᱯᱚᱱ ᱮᱨᱟ, ᱥᱟᱱᱛᱟᱲ ᱵᱤᱨ ᱯᱷᱩᱞᱳ ᱡᱷᱟᱱᱚ ᱞᱮᱠᱟ, ᱵᱤᱨ ᱵᱟᱭᱟᱨ ᱞᱮᱠᱟ ᱪᱮᱸᱜᱷᱟᱣ ᱨᱮ ᱫᱮ ᱫᱮᱵᱚᱱ ᱫᱚᱦᱚ ᱠᱚ᱾ ᱫᱮ ᱫᱮᱵᱚᱱ ᱫᱚᱦᱚ ᱠᱚ, ᱫᱮ ᱫᱮᱵᱚᱱ ᱫᱚᱦᱚ ᱠᱚ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱚᱞ ᱪᱤᱠᱤ ᱫᱮ ᱫᱮᱵᱚᱱ ᱥᱮᱬᱟᱭᱟ᱾ ᱫᱮ ᱫᱮᱵᱚᱱ ᱥᱮᱬᱟᱭᱟ, ᱫᱮ ᱫᱮᱵᱚᱱ ᱥᱮᱬᱟᱭᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱱᱚᱣᱟ ᱵᱷᱤᱰᱤᱭᱳ ᱱᱚᱰᱮ ᱜᱮᱵᱚᱱ ᱛᱷᱩᱠᱩᱢ ᱫᱚᱦᱚ ᱠᱮᱜᱼᱟ᱾ ᱪᱚᱞᱚ ᱡᱷᱚᱛᱚ ᱦᱚᱲ ᱛᱮᱵᱚᱱ ᱠᱩᱨᱩᱢᱩᱴᱩᱭᱟ ᱟᱵᱚᱣᱟᱜ ᱥᱚᱱᱮᱨ ᱥᱟᱶᱛᱟ ᱫᱮᱞᱟ ᱥᱚᱱᱟ ᱞᱮᱠᱟ ᱡᱷᱟᱠ ᱡᱷᱟᱠ ᱵᱚᱱ ᱫᱚᱦᱚᱭᱟ᱾ ᱵᱚᱠᱚᱞ ᱵᱚᱰᱮ ᱟᱠᱟᱱ ᱥᱟᱱᱛᱟᱲ ᱥᱚᱢᱟᱡᱽ ᱫᱮᱞᱟ ᱚᱜᱚᱢ ᱫᱚᱨᱭᱟ ᱫᱟᱜ ᱞᱮᱠᱟ, ᱰᱟᱹᱰᱤ ᱠᱩᱧ ᱫᱟᱜ ᱞᱮᱠᱟ, ᱰᱟᱹᱰᱤ ᱠᱩᱧ ᱫᱟᱜ ᱞᱮᱠᱟ ᱮᱠᱫᱚᱢ ᱨᱤᱞᱟᱹᱢᱟᱞᱟ ᱵᱚᱱ ᱫᱚᱦᱚᱭᱟ, ᱯᱷᱟᱨᱪᱟ ᱨᱮᱵᱚᱱ ᱫᱚᱦᱚᱭᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱱᱚᱣᱟ ᱵᱷᱤᱰᱤᱭᱳ ᱱᱚᱰᱮ ᱜᱮᱵᱚᱱ ᱛᱷᱩᱠᱩᱢ ᱫᱚᱦᱚ ᱠᱮᱜᱼᱟ᱾